ᱢᱟᱱᱮ ᱦᱩᱭᱩᱜ ᱠᱟᱱᱟ, ᱟᱹᱠᱤᱱ ᱫᱚ ᱥᱮᱛᱟᱜ ᱨᱮᱠᱤᱱ ᱵᱮᱨᱮᱫᱼᱟ, ᱴᱟᱺᱰᱤ ᱡᱚᱝ ᱠᱤᱱ ᱪᱟᱞᱟᱜᱼᱟ ᱜᱟᱰᱟ ᱥᱮᱫ᱾ ᱱᱚᱸᱰᱮ ᱫᱚ ᱜᱟᱰᱟ ᱚᱠᱟᱨᱮᱢ ᱧᱟᱢᱟᱭᱟ ᱢᱟᱥᱮ? ᱟᱵᱚᱣᱟᱜ ᱚᱸᱰᱮ ᱰᱨᱮᱱ ᱰᱚᱰᱷᱟ ᱢᱮᱱᱟᱜ ᱫᱚ, ᱚᱸᱰᱮ ᱵᱟᱭ ᱚᱱᱟ ᱨᱮᱫᱚ ᱵᱟᱝᱟ ᱵᱤᱴᱤ, ᱚᱱᱟ ᱨᱮᱫᱚ ᱥᱚᱣᱟ ᱵᱩᱡᱷᱟᱹᱣ᱾ ᱛᱟᱯᱚᱨᱮ ᱵᱟᱛᱷᱨᱩᱢ, ᱚᱱᱟ ᱦᱚᱸ ᱵᱮᱥ ᱵᱟᱹᱠᱤᱱ ᱵᱩᱡᱷᱟᱹᱣ ᱞᱮᱫ᱾ ᱟᱪᱪᱷᱟ, ᱟᱨ ᱢᱤᱫᱴᱟᱝ ᱢᱟᱨᱟᱝ ᱠᱟᱛᱷᱟ ᱦᱩᱭᱩᱜ ᱠᱟᱱᱟ, ᱟᱵᱚ ᱥᱮᱛᱟᱜ ᱠᱷᱟᱱ ᱜᱮ ᱪᱟ, ᱦᱮᱸ? ᱦᱳᱭ᱾ ᱟᱨᱦᱚᱸ ᱴᱤᱯᱷᱤᱱ, ᱴᱤᱯᱷᱤᱱ ᱨᱮ ᱦᱟᱱᱮ ᱪᱮᱫ ᱵᱚᱱ, ᱦᱚᱞᱟ ᱢᱟ ᱩᱯᱚᱢᱟᱢ ᱠᱚᱨᱟᱣ ᱞᱮᱜᱼᱟ, ᱤᱱᱟᱹ ᱢᱟᱲᱟᱝ ᱨᱮ ᱤᱰᱞᱤᱢ ᱠᱚᱨᱟᱣ ᱠᱮᱜᱼᱟ᱾ ᱤᱰᱞᱤ ᱟᱨ ᱯᱩᱨᱤ ᱢᱤᱫ ᱫᱤᱱ, ᱯᱩᱨᱤ ᱡᱚᱢ ᱛᱮᱢᱟ ᱟᱭᱳ ᱢᱟᱭ ᱪᱤᱰᱤᱨ ᱠᱮᱫ᱾ ᱟᱫᱚ ᱪᱮᱫ ᱮᱢ ᱪᱤᱠᱟᱹᱭᱟ? ᱟᱵᱚ ᱚᱠᱟᱢ ᱡᱚᱢᱟ, ᱚᱱᱟ ᱜᱮᱢ ᱵᱮᱱᱟᱣᱟ ᱥᱮ᱾ ᱚᱱᱟ ᱜᱮᱛᱚ᱾ ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ 1 ᱥᱮᱠᱮᱱᱰ᱾ ᱢᱟ, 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 ᱩᱰᱩᱠ ᱵᱤᱱ, ᱩᱰᱩᱠ ᱵᱤᱱ, ᱩᱰᱩᱠ ᱵᱤᱱ᱾ ᱢᱟ, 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 ᱚᱠᱟ ᱥᱮᱫ ᱩᱰᱩᱠ? ᱢᱟ, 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 ᱩᱰᱩᱠ ᱵᱤᱱ᱾ ᱪᱤᱞᱤ ᱵᱤᱱ ᱧᱮᱞ ᱧᱟᱢ ᱟᱠᱟᱫᱮᱭᱟ? ᱪᱤᱞᱤ ᱫᱚᱞᱤᱧ ᱦᱩᱲᱩᱝᱮᱭᱟ? ᱥᱟᱨᱜᱟ? ᱥᱟᱨᱜᱟ? ᱦᱮᱸ᱾ ᱥᱟᱨᱜᱟ ᱫᱚ ᱚᱠᱚᱭ ᱞᱟᱹᱭᱟᱫ ᱵᱤᱱᱟ ᱱᱚᱰᱮ ᱫᱚᱧ ᱦᱩᱲᱩᱝᱮ ᱠᱟᱱᱟ? ᱟᱫᱚ ᱪᱤᱞᱤ ᱵᱤᱱ ᱦᱩᱲᱩᱝᱮ ᱠᱟᱱᱟ ᱟᱫᱚ? ᱟᱹᱞᱤᱧ ᱢᱟᱞᱤᱧ ᱯᱩᱪᱷᱟᱹᱣᱮᱭᱟ ᱱᱚᱰᱮ ᱢᱟ᱾ ᱯᱩᱪᱷᱟᱹᱣ? ᱦᱳᱭ᱾ ᱪᱮᱫ ᱯᱩᱪᱷᱟᱹᱣ ᱱᱚᱣᱟ ᱫᱚ? ᱤᱭᱳ, ᱡᱚᱫᱽᱨᱟ ᱟᱠᱟᱱ ᱫᱚ ᱚᱛ, ᱚᱱᱟᱞᱤᱧ ᱯᱩᱪᱷᱟᱹᱣᱮᱜᱼᱟ᱾ ᱡᱚᱸᱫᱽᱨᱟ ᱟᱠᱟᱱᱟ? ᱦᱳᱭ᱾ ᱮ ᱵᱟᱵᱟ, ᱱᱚᱣᱟ ᱫᱚ ᱪᱮᱫ ᱠᱟᱱᱟ? ᱦᱮᱸ? ᱱᱚᱣᱟ ᱫᱚ ᱯᱩᱪᱷᱟᱹᱣ᱾ ᱦᱮᱸ᱾ ᱱᱚᱣᱟ ᱜᱟᱹᱫᱨᱩᱢ ᱠᱚᱠᱚ ᱯᱮᱴᱮᱨ ᱟᱠᱟᱫ ᱫᱚ, ᱱᱚᱣᱟ ᱫᱚ ᱪᱮᱫ ᱠᱟᱱᱟ? ᱤᱭᱳ, ᱜᱟᱹᱫᱨᱩᱢ ᱫᱚᱠᱚ ᱯᱮᱴᱮᱨ ᱫᱚ ᱵᱟᱠᱚ ᱯᱮᱴᱮᱨ ᱠᱟᱜᱼᱟ, ᱱᱚᱣᱟ ᱨᱮᱠᱚ ᱞᱟᱜᱟᱣ ᱠᱟᱜᱼᱟ᱾ ᱞᱟᱜᱟᱣ ᱠᱟᱜᱼᱟ? ᱦᱳᱭ, ᱚᱱᱟ ᱛᱮᱜᱮ ᱠᱚ ᱡᱚᱫᱟ ᱱᱚᱣᱟ ᱫᱚ᱾ ᱡᱚᱫᱟ ᱠᱚ? ᱦᱳᱭ, ᱦᱳᱭ᱾ ᱱᱚᱣᱟ ᱫᱚ ᱪᱮᱫ ᱡᱚᱱᱚᱜ ᱫᱚ ᱵᱟᱹᱱᱩᱜ ᱛᱟᱠᱚᱣᱟ ᱫᱚᱠᱟᱱ ᱨᱮᱫᱚ? ᱤᱭᱳ, ᱡᱚᱱᱚᱜ ᱫᱚ ᱢᱮᱱᱟᱜ ᱜᱮᱭᱟ, ᱱᱚᱣᱟ ᱫᱚ ᱱᱚᱣᱟ ᱡᱚᱜ ᱵᱟᱠᱷᱨᱟ, ᱱᱚᱣᱟ ᱫᱚ᱾ ᱱᱚᱣᱟ ᱡᱚᱜ? ᱦᱳᱭ, ᱢᱟᱨᱵᱚᱞ ᱵᱟᱢ ᱧᱮᱞᱮᱜᱼᱟ? ᱢᱟᱨᱵᱚᱞ ᱪᱚᱠ ᱪᱚᱠ ᱱᱚᱣᱟ ᱪᱤᱠᱤᱡ ᱪᱟᱞᱟᱜ ᱞᱮᱠᱟ ᱚᱛ᱾ ᱱᱚᱣᱟ ᱫᱚ ᱚᱱᱟ ᱛᱮᱠᱚ ᱯᱩᱪᱷᱟᱹᱣᱟ, ᱵᱩᱡᱷᱟᱹᱣ? ᱚ, ᱱᱚᱣᱟ ᱫᱚ ᱟᱨ ᱢᱤᱫᱴᱟᱝ ᱡᱚᱱᱚᱜ? ᱦᱳᱭ, ᱟᱨ ᱢᱤᱫᱴᱮᱱ ᱱᱚᱜᱼᱚ ᱱᱟ ᱪᱮᱫ ᱞᱮᱠᱟ ᱱᱚᱣᱟ ᱫᱚ, ᱱᱚᱣᱟ ᱫᱚ ᱱᱚᱝᱠᱟ, ᱱᱚᱜᱼᱚ ᱱᱚᱝᱠᱟ᱾ ᱱᱚᱝᱠᱟ ᱵᱟ? ᱦᱳᱭ, ᱦᱳᱭ᱾ ᱱᱚᱝᱠᱟ? ᱦᱳᱭ, ᱦᱳᱭ᱾ ᱱᱚᱝᱠᱟ? ᱮ, ᱚᱱᱠᱟ ᱫᱚ ᱵᱟᱝᱟ, ᱚᱱᱠᱟ ᱫᱚ ᱵᱟᱝ, ᱟᱹᱵᱤᱱ ᱜᱮᱵᱤᱱ ᱩᱸᱜᱩᱫ ᱠᱟᱜᱼᱟ᱾ ᱟᱫᱚ? ᱱᱚᱜᱼᱚ ᱱᱚᱝᱠᱟ, ᱱᱚᱝᱠᱟ ᱜᱮ ᱛᱤᱸᱜᱩ ᱟᱛᱮ ᱱᱚᱜᱼᱚ ᱱᱚᱝᱠᱟᱭᱟ, ᱱᱚᱜᱼᱚ᱾ ᱟᱨᱟᱢ ᱥᱮ ᱜᱚᱴᱟ ᱯᱷᱟᱨᱪᱟᱜᱼᱟ, ᱜᱚᱴᱟ᱾ ᱱᱚᱝᱠᱟ ᱛᱮᱜᱮ ᱵᱟ? ᱦᱳᱭ, ᱱᱚᱣᱟ ᱫᱚ ᱱᱚᱝᱠᱟᱱᱟᱜ ᱚᱲᱟᱜ ᱠᱚᱠᱚ ᱡᱚᱫᱟ, ᱦᱳᱭ᱾ ᱚᱠᱚᱭ ᱵᱟᱲᱟᱭᱟ? ᱤᱧ ᱫᱚᱧ ᱢᱮᱱᱮᱜᱼᱟ, ᱤᱭᱟᱹ, ᱥᱟᱨᱜᱟ ᱜᱮᱵᱤᱱ ᱦᱚᱴᱚᱨᱮ ᱠᱟᱱᱟ᱾ ᱵᱟᱝ᱾ ᱦᱩᱱᱟᱹᱝ ᱥᱟᱨᱜᱟ ᱡᱤᱞ ᱠᱚ ᱦᱩᱱᱟᱹᱝ ᱡᱚᱢ ᱯᱟᱲᱟᱣ ᱧᱚᱜ ᱠᱚᱜᱼᱟ᱾ ᱚ, ᱵᱟᱝ᱾ ᱟᱹᱰᱤ ᱫᱤᱱ ᱦᱩᱭᱱᱟ ᱵᱟᱹᱧ ᱡᱚᱢ ᱵᱟᱲᱟ ᱱᱚᱰᱮ ᱫᱚ ᱟᱠᱟᱫ ᱛᱚ᱾ ᱚᱠᱟᱨᱮ ᱥᱟᱨᱜᱟ ᱫᱚᱢ ᱧᱟᱢ ᱠᱚᱣᱟ, ᱞᱟᱹᱭ ᱢᱮᱥᱮ? ᱟᱫᱚ ᱵᱟᱹᱱᱩᱜ ᱢᱟᱫ ᱡᱷᱟᱲ ᱢᱮᱱᱟᱜᱼᱟ ᱥᱮ ᱟᱵᱚ ᱚᱲᱟᱜ ᱞᱮᱠᱟ ᱦᱟᱥᱟ ᱚᱲᱟᱜ? ᱚᱠᱟᱨᱮᱢ ᱧᱟᱢ ᱠᱚᱣᱟ? ᱱᱚᱰᱮ ᱫᱚ ᱵᱟᱠᱚ ᱛᱟᱦᱮᱱᱟ᱾ ᱱᱚᱰᱮ ᱫᱚ ᱵᱟᱠᱚ ᱛᱟᱦᱮᱱᱟ᱾ ᱵᱟᱝᱟ, ᱵᱟᱝᱟ, ᱢᱚᱴᱮ, ᱢᱚᱴᱮ᱾ ᱦᱚᱸ, ᱦᱚᱸ, ᱴᱷᱤᱠ ᱜᱮᱭᱟ ᱛᱚᱵᱮ᱾ ᱚᱱᱛᱮ ᱨᱮ ᱢᱟ, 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 ᱢᱟ᱾ ᱤᱧ ᱫᱚᱧ ᱢᱮᱱᱮᱜᱼᱟ ᱥᱟᱨᱜᱟ ᱜᱮᱵᱤᱱ ᱤᱭᱟᱹᱭ ᱠᱟᱱᱟ᱾ ᱜᱚᱡ ᱞᱮᱠᱷᱟᱱ ᱡᱟᱦᱟᱸ ᱯᱟᱲᱟᱣ ᱧᱚᱜ ᱠᱚᱜᱼᱟ ᱟᱫᱚ᱾ ᱮ ᱵᱟ, ᱮ ᱵᱟ, ᱮ ᱵᱟ, ᱮ ᱵᱟ, ᱮ ᱵᱟ, ᱮ ᱵᱟ᱾ ᱱᱚᱣᱟ ᱥᱤᱜᱟᱨᱮᱴ ᱠᱚ ᱱᱟᱰᱮ ᱚᱠᱟᱨᱮ ᱛᱟᱨᱮ ᱧᱟᱢ ᱠᱮᱫ ᱛᱮ ᱱᱚᱣᱟ ᱠᱚᱧ ᱯᱮᱴᱮᱡ ᱨᱟᱹᱯᱩᱫ ᱠᱟᱜᱼᱟ ᱦᱟᱸᱜ ᱟᱢ ᱫᱚ? ᱦᱮᱸ? ᱪᱮᱫ ᱱᱚᱰᱮ ᱫᱚᱢ ᱛᱩᱠᱩᱡ ᱵᱟᱲᱟᱭᱮᱫᱼᱟ ᱢᱟᱥᱮ? ᱭᱟ ᱵᱟᱹᱵᱩ, ᱥᱤᱜᱟᱨᱮᱴ ᱧᱩᱭᱟ ᱢᱮᱱᱛᱮ᱾ ᱥᱤᱜᱟᱨᱮᱴ ᱮᱢ ᱧᱩᱭᱟ? ᱟᱢ ᱡᱮ ᱱᱚᱰᱮ ᱡᱮ ᱜᱮᱥ ᱪᱟᱹᱞᱩ ᱟᱠᱟᱱᱟ, ᱱᱚᱰᱮᱢ ᱛᱩᱠᱩᱡᱮᱜᱼᱟ, ᱱᱚᱰᱮ ᱡᱮ ᱵᱟᱢ ᱞᱚ ᱛᱚᱨᱚᱡ ᱪᱟᱵᱟᱜᱼᱟ ᱢᱟᱥᱮ? ᱭᱟ, ᱱᱚᱰᱮ ᱥᱮᱸᱜᱮᱞ ᱡᱩᱞᱩᱜ ᱠᱟᱱ ᱫᱚ ᱚᱱᱟ ᱫᱚ᱾ ᱦᱮᱸ? ᱱᱚᱣᱟ ᱪᱮᱫ ᱪᱩᱞᱦᱟᱹᱢ ᱧᱟᱢ ᱠᱮᱜᱼᱟ? ᱢᱤᱫᱴᱟᱝ ᱰᱷᱩᱰᱠᱟᱹᱢ ᱜᱚᱦᱚᱲ ᱟᱹᱜᱩᱭ ᱛᱮ ᱚᱱᱟᱛᱮᱢ ᱥᱤᱜᱟᱨᱮᱴ ᱮᱢ ᱧᱩᱭᱟ? ᱚᱱᱟ ᱯᱩᱸᱜᱤ ᱥᱤᱜᱟᱨᱮᱴ, ᱟᱢ ᱡᱮ ᱟᱹᱛᱩ ᱨᱮ ᱯᱩᱸᱜᱤ ᱧᱩ ᱯᱟᱹᱨᱠᱟᱹᱣ ᱟᱠᱟᱱᱟ, ᱟᱢ ᱦᱟᱸᱰᱮ ᱜᱮᱥ ᱛᱮ ᱯᱩᱸᱜᱤᱢ ᱧᱩᱭᱮᱫᱼᱟ, ᱱᱚᱰᱮ ᱥᱤᱜᱟᱨᱮᱴ ᱮᱢ ᱧᱩᱭᱮᱫᱼᱟ᱾ ᱟᱢ ᱫᱚ ᱪᱮᱫ ᱤᱭᱟᱹ ᱫᱚ ᱵᱟᱢ ᱧᱟᱢ ᱞᱮᱫᱼᱟ? ᱵᱟᱹᱵᱩ, ᱭᱟ, ᱵᱟᱹᱧ ᱧᱟᱢ ᱞᱮᱫᱼᱟ, ᱫᱮᱭᱟ ᱥᱮ ᱟᱫᱚᱧ ᱢᱮᱱᱮᱫᱼᱟ, ᱱᱚᱰᱮ ᱫᱚ ᱵᱟᱝ ᱜᱟᱱᱚᱜᱼᱟ ᱱᱚᱣᱟ ᱯᱩᱸᱜᱤ ᱯᱷᱩᱸᱜᱤ ᱧᱩ ᱫᱚ᱾ ᱱᱚᱣᱟ ᱪᱮᱫ ᱠᱟᱱᱟ? ᱴᱷᱮᱥ ᱴᱷᱮᱥᱟᱜ ᱠᱟᱱᱟ᱾ ᱱᱚᱣᱟᱛᱮ ᱜᱮᱥ ᱫᱚᱠᱚ ᱡᱩᱞᱟ᱾ ᱱᱤᱭᱟᱹ ᱥᱩᱢᱩᱝ ᱜᱮ ᱥᱮᱸᱜᱮᱞ ᱞᱟᱜᱟᱣ ᱵᱟᱠᱷᱨᱟ ᱫᱚ᱾ ᱟᱨ ᱚᱱᱟ ᱯᱩᱸᱜᱤ ᱯᱩᱸᱜᱤ ᱥᱤᱜᱟᱨᱮᱴ ᱧᱩ ᱵᱟᱠᱷᱨᱟ ᱫᱚ ᱵᱟᱹᱱᱩᱜᱼᱟ᱾ ᱱᱚᱣᱟ ᱛᱮᱜᱮ, ᱱᱚᱣᱟ ᱛᱮᱜᱮ? ᱱᱚᱣᱟ ᱛᱮᱫᱚ ᱯᱩᱸᱜᱤ ᱠᱚᱫᱚ ᱵᱟᱠᱚ ᱧᱩᱭᱟ, ᱱᱚᱣᱟ ᱛᱮᱫᱚ ᱠᱷᱟᱹᱞᱤ ᱥᱮᱸᱜᱮᱞ ᱠᱚ ᱡᱩᱞᱟ, ᱜᱮᱥ, ᱵᱩᱡᱷᱟᱹᱣ? ᱚ ᱦᱚᱸ ᱦᱚᱸ᱾ ᱴᱷᱮᱥ ᱴᱷᱮᱥ ᱵᱟᱱᱫᱩᱠ ᱠᱟᱱᱟ, ᱵᱩᱡᱷᱟᱹᱣ? ᱟᱢ ᱠᱷᱟᱹᱞᱤ ᱦᱟᱱᱟ ᱥᱮᱸᱜᱮᱞ ᱨᱮ ᱢᱚᱪᱟᱢ ᱠᱷᱟᱹᱲᱤᱭᱟ, ᱱᱤᱥᱪᱚᱭ ᱚᱱᱟ ᱫᱟᱹᱲᱦᱤᱭᱟᱹ ᱠᱚᱨᱮ ᱡᱩᱫᱤ ᱢᱤᱫ ᱫᱷᱟᱣ ᱥᱮᱸᱜᱮᱞ ᱞᱟᱜᱟᱣ ᱠᱚᱜᱼᱟ ᱥᱮ, ᱱᱚᱝᱠᱟ ᱛᱮ ᱨᱟᱠᱟᱵ ᱪᱟᱞᱟᱣ ᱠᱚᱛᱮ ᱥᱤᱫᱷᱟᱹ ᱫᱚᱛᱚ ᱠᱚ ᱱᱚᱣᱟ ᱠᱟᱪᱟ ᱠᱚ ᱡᱷᱚᱛᱚ ᱱᱚᱰᱮ ᱜᱮᱢ ᱞᱚ ᱛᱚᱨᱚᱡ ᱩᱛᱟᱹᱨ ᱠᱚᱜᱼᱟ, ᱮᱠᱷᱮᱱ ᱛᱚᱨᱚᱡ ᱛᱮ ᱤᱫᱤ ᱠᱟᱛᱮ ᱦᱟᱸᱰᱮ ᱜᱚᱝᱜᱟ ᱛᱩᱯᱩ ᱱᱟᱹᱭ ᱜᱷᱟᱴᱤᱧ ᱩᱴᱷᱟᱹᱣ ᱠᱚᱜᱼᱟ ᱦᱩᱱᱟᱹᱝ᱾ ᱡᱟᱝ ᱵᱟᱦᱟ ᱟᱹᱛᱩ᱾ ᱢᱟᱱᱮ ᱦᱮᱸ, ᱤᱧ ᱫᱚ ᱵᱟᱹᱵᱩ ᱵᱩᱡᱷᱟᱹᱣ ᱥᱮ, ᱟᱫᱚ ᱟᱢ ᱢᱟ ᱵᱮᱥ, ᱟᱢ ᱢᱟ ᱡᱚᱢᱟᱜ ᱤᱧ ᱮᱢᱟᱢᱟ, ᱟᱢ ᱢᱟᱢ ᱛᱟᱦᱮᱸ ᱠᱚᱜᱼᱟ, ᱜᱤᱛᱤᱡ ᱡᱤᱨᱟᱹᱣ ᱠᱚᱜ ᱟᱢ, ᱟᱢ ᱫᱚ ᱦᱟᱸᱰᱮ ᱪᱚᱸᱫᱟ ᱨᱩᱢ ᱨᱮ᱾ ᱢᱟᱥᱮ ᱵᱟᱹᱦᱩ ᱡᱩᱫᱤ ᱧᱮᱞᱟᱭ, ᱞᱟᱹᱭᱟ, "ᱛᱤᱱ ᱵᱚᱠᱟ ᱟᱡ ᱵᱟᱵᱟ", ᱢᱟᱥᱮ ᱚᱱᱠᱟᱭ ᱵᱷᱟᱹᱵᱤᱭᱟ, "ᱱᱩᱭ ᱦᱚᱧᱦᱟᱨ ᱵᱟᱵᱟ ᱫᱚ ᱯᱩᱨᱟᱹᱭ ᱵᱚᱠᱟ ᱜᱮᱭᱟᱭ", ᱵᱩᱡᱷᱟᱹᱣ᱾ ᱚ ᱦᱚᱸ᱾ ᱤᱧᱟᱹᱜ ᱦᱚᱸ, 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 ᱴᱷᱤᱠ ᱵᱚᱦᱚᱜ ᱜᱮᱭᱟ, ᱞᱟᱡᱟᱣ ᱛᱮᱢ ᱮ ᱵᱟᱹᱵᱩ, ᱟᱫᱚ ᱵᱟᱹᱧ ᱞᱟᱜᱟᱜᱼᱟ, ᱟᱫᱚ ᱱᱚᱰᱮ ᱫᱚ ᱵᱟᱹᱧ, ᱞᱟᱛᱟᱨ ᱛᱮᱢ ᱟᱫᱚ ᱱᱚᱰᱮ ᱫᱚ ᱵᱟᱹᱧ ᱦᱤᱡᱩᱜᱼᱟ᱾ ᱟᱞᱚᱢ ᱦᱤᱡᱩᱜᱼᱟ ᱱᱚᱛᱮ ᱠᱚ᱾ ᱠᱷᱟᱹᱞᱤ ᱚᱯᱚᱢᱟᱱ ᱪᱟᱵᱟᱭᱤᱧᱟᱢ ᱤᱧ᱾ ᱟᱭᱳ ᱫᱚ ᱚᱠᱟᱭ? ᱟᱭᱳ, ᱟᱢ ᱟᱭᱳ? ᱦᱮᱸ? ᱭᱟ, ᱦᱟᱱᱮ ᱦᱟᱱᱛᱮ ᱨᱮᱜᱮ ᱛᱟᱦᱮᱸ ᱠᱟᱱ ᱫᱚ᱾ ᱚᱱᱛᱮ ᱨᱮ ᱧᱮᱞ ᱢᱮ, ᱟᱹᱵᱤᱱ ᱫᱚ ᱥᱟᱶ ᱥᱟᱶ ᱛᱟᱦᱮᱸ ᱠᱚᱜ ᱵᱤᱱ᱾ ᱪᱮᱫ ᱠᱚᱛᱟᱨ ᱟᱢ ᱦᱟᱱᱛᱮ ᱵᱷᱩᱞ ᱵᱷᱟᱞᱮᱢ ᱠᱟᱹᱢᱤᱭᱟ ᱦᱟᱸᱜ᱾ ᱦᱚᱸ, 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 ᱴᱷᱤᱠ ᱜᱮᱭᱟ ᱵᱟᱹᱵᱩ᱾ ᱦᱟᱹᱱᱤ ᱚᱠᱟᱨᱮ ᱧᱩᱨ ᱟᱠᱟᱱᱟ? ᱦᱟᱹᱱᱤ ᱫᱟᱜ ᱯᱚᱴᱚᱢ ᱟᱛᱮ᱾ ᱯᱩᱨᱟᱹ ᱫᱟᱜ ᱛᱮ ᱯᱩᱨᱟᱹ ᱞᱚᱦᱚᱫ ᱪᱟᱵᱟ ᱠᱮᱫᱮᱭᱟ᱾ ᱞᱟᱡᱟᱣ ᱦᱚᱸ ᱵᱟᱭ ᱵᱩᱡᱷᱟᱹᱣᱮᱜᱼᱟ᱾ ᱰᱟᱹᱝᱨᱤ ᱫᱟᱜ ᱟᱭ ᱠᱟᱱᱟ᱾ ᱮᱱᱟ, ᱮᱱᱟ᱾ ᱵᱩᱰᱨᱩᱡ ᱠᱮᱜᱼᱟᱭ ᱜᱚ᱾ ᱵᱩᱰᱨᱩᱡ ᱠᱮᱜᱼᱟᱭ᱾ ᱜᱟᱹᱭᱮ ᱵᱩᱰᱨᱩᱡ ᱟᱫᱮᱭᱟ᱾ ᱞᱟᱸᱫᱟᱭ ᱵᱤᱱ᱾ ᱦᱮᱸ? ᱞᱟᱸᱫᱟᱭ ᱵᱤᱱ᱾ ᱞᱟᱸᱫᱟᱭᱟᱞᱤᱧ? ᱦᱚᱸ᱾ ᱪᱤᱠᱟᱹᱭᱮᱱᱟ? ᱥᱚᱠᱛᱚ ᱞᱟᱸᱫᱟᱭ ᱵᱤᱱ᱾ ᱟᱫᱚ ᱵᱚᱱᱫ ᱠᱮᱫ ᱫᱚ᱾ ᱵᱚᱱᱫ ᱠᱮᱫ ᱫᱚ᱾ ᱱᱚᱰᱮ ᱪᱮᱫ ᱵᱷᱤᱰᱤᱭᱳᱢ ᱧᱮᱞᱟ ᱟᱨᱦᱚᱸ ᱟᱹᱵᱤᱱᱟᱜ ᱞᱟᱸᱫᱟ ᱚᱠᱚᱭ ᱟᱸᱡᱚᱢᱟᱭ ᱵᱟ? ᱮᱱᱟ ᱢᱟ, ᱞᱟᱸᱫᱟ ᱞᱮᱠᱟᱱᱟᱜ ᱡᱤᱱᱤᱥ ᱠᱟᱱ ᱜᱮᱫᱚ, ᱪᱮᱫ ᱵᱟᱢ ᱞᱟᱸᱫᱟᱭᱟ? ᱦᱮᱸ? ᱩᱱᱤ ᱜᱟᱹᱭᱮ ᱫᱟᱜ ᱟᱫᱮᱭᱟ ᱵᱚᱦᱚᱜ ᱨᱮ᱾ ᱚᱱᱟ ᱜᱟᱹᱭ ᱠᱚ ᱫᱟᱜ ᱟᱠᱚᱣᱟ ᱵᱚᱦᱚᱜ ᱨᱮ᱾ ᱟᱢ ᱫᱚ ᱪᱮᱫᱟᱜ ᱢᱮᱫ ᱫᱚ ᱵᱟᱹᱱᱩᱜ ᱛᱟᱢᱟ? ᱟᱢ ᱫᱚ ᱵᱟᱝ ᱧᱮᱧᱮᱞ ᱠᱟᱱᱟᱢ ᱥᱮ ᱪᱮᱫ? ᱧᱮᱞ ᱫᱚᱧ ᱧᱮᱞᱮᱫ ᱜᱮᱭᱟ, ᱠᱚᱢ ᱥᱮ ᱠᱚᱢ ᱥᱩᱠ ᱛᱮ ᱛᱚ ᱧᱮᱞ ᱵᱤᱱ᱾ ᱟᱹᱵᱤᱱ ᱫᱚ ᱥᱚᱠᱛᱚ ᱵᱤᱱ ᱞᱟᱸᱫᱟᱭᱮᱫᱼᱟ, ᱡᱮᱢᱚᱱ ᱞᱟᱸᱫᱟ ᱞᱟᱸᱫᱟ ᱛᱮᱵᱤᱱ ᱦᱟᱱᱟ ᱯᱩᱨᱤᱜ ᱞᱟᱹᱜᱤᱫ᱾ ᱵᱟᱝ ᱜᱮ, ᱡᱟᱦᱟᱸᱭ ᱠᱚ ᱫᱟᱜ ᱟᱫᱮᱭᱟ, ᱩᱱ ᱫᱚ ᱪᱮᱫ ᱢᱮᱫ ᱵᱟᱹᱱᱩᱜ ᱛᱟᱭᱟ? ᱰᱟᱹᱝᱨᱤ ᱫᱚ ᱵᱟᱭ ᱧᱮᱞ ᱠᱟᱱᱟ ᱟᱡ ᱥᱩᱨ ᱨᱮ ᱢᱮᱱᱟᱭᱟ? ᱮ ᱜᱚᱲᱚᱢ ᱠᱩᱲᱤ, ᱟᱨ ᱪᱮᱫᱟᱜ ᱢᱟᱥᱮ ᱚᱱᱟ ᱫᱚ ᱵᱚᱱᱫ ᱠᱮᱜᱼᱟᱭ? ᱫᱮᱥᱮ ᱪᱟᱹᱞᱩ ᱫᱮᱥᱮ ᱪᱟᱹᱞᱩᱭ ᱢᱮ, ᱟᱨ ᱠᱟᱹᱴᱤᱡ ᱞᱤᱧ ᱧᱮᱞᱟ᱾ ᱢᱟᱱᱮ, ᱧᱮᱞ ᱜᱮ ᱟᱨ ᱠᱟᱹᱴᱤᱡ ᱞᱤᱧ ᱧᱮᱞᱟ᱾ ᱟᱹᱣᱨᱤ ᱠᱷᱚᱱ ᱜᱮᱵᱤᱱ ᱞᱟᱸᱫᱟᱭ ᱫᱚ, ᱵᱟᱹᱧ ᱪᱟᱹᱞᱩᱣᱟ, ᱪᱟᱹᱞᱩ ᱢᱟ, ᱟᱨ ᱠᱟᱹᱴᱤᱡ ᱪᱟᱹᱞᱩ ᱟᱹᱞᱤᱧ ᱢᱮ᱾ ᱢᱟᱥᱮ᱾ ᱵᱟᱹᱠᱤᱱ ᱧᱮᱞ ᱦᱚᱪᱚ ᱟᱢᱟ᱾ ᱟᱨ ᱠᱟᱹᱴᱤᱡ, ᱟᱨ ᱠᱟᱹᱴᱤᱡ, ᱟᱨ ᱠᱟᱹᱴᱤᱡ᱾ ᱟᱞᱚᱵᱤᱱ ᱞᱟᱸᱫᱟᱭᱟ, ᱞᱟᱹᱭ ᱟᱵᱤᱱ ᱠᱟᱹᱱᱟᱹᱧ᱾ ᱟᱨ ᱠᱟᱹᱴᱤᱡ᱾ ᱮᱱᱟ, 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 ᱧᱩᱨ ᱮᱱᱟ᱾ ᱮ, ᱮ, ᱵᱩᱲᱦᱤ᱾ ᱦᱮᱸ, ᱩᱱᱤ ᱧᱮᱞ᱾ ᱮ, ᱵᱩᱲᱦᱤ᱾ ᱵᱟᱹᱦᱩ᱾ ᱢᱟ᱾ ᱮ ᱵᱟᱹᱦᱩ᱾ ᱳᱭᱳ᱾ ᱟᱫᱚ ᱢᱟ, ᱫᱩᱲᱩᱵᱟᱜ ᱠᱚᱫᱚ ᱵᱟᱝ ᱧᱟᱢᱚᱜᱼᱟ ᱟᱫᱚ᱾ ᱮᱭᱳ, ᱚᱱᱮ ᱢᱩᱥᱲᱟᱹᱧ ᱟᱴᱮᱫ ᱟᱠᱟᱫ ᱟᱹᱵᱤᱱ ᱫᱚ᱾ ᱢᱩᱥᱲᱟᱹ? ᱦᱳᱭ, ᱚᱱᱟ ᱜᱮ᱾ ᱮᱜᱳ, ᱦᱳᱭ, ᱦᱟᱱᱟᱨ ᱢᱮ ᱫᱚ ᱵᱟᱭ ᱫᱩᱲᱩᱵ ᱫᱟᱲᱮᱭᱟᱜᱼᱟ ᱛᱚ, ᱚᱛ ᱮᱜᱳ, ᱨᱮᱫᱚ᱾ ᱟᱫᱚ ᱜᱟᱸᱰᱚ ᱠᱚᱫᱚ ᱵᱟᱯᱮ ᱫᱚᱦᱚ ᱟᱠᱟᱫ? ᱜᱟᱸᱰᱚ ᱨᱮᱫᱚ ᱚᱠᱚᱭ ᱫᱩᱲᱩᱵ ᱠᱟᱱᱛᱮ ᱟᱨ ᱜᱟᱸᱰᱚ ᱨᱮ ᱟᱹᱜᱩ ᱠᱟᱜᱼᱟ ᱞᱮ? ᱫᱮ, ᱤᱧ ᱫᱚᱧ ᱡᱚᱢ ᱢᱟᱲᱟᱝ ᱮᱜᱼᱟ, ᱵᱩᱰᱷᱤ᱾ ᱤᱧ ᱫᱚ ᱱᱚᱝᱠᱟ ᱛᱮᱫᱚ ᱪᱮᱫ ᱞᱮᱠᱟᱧ ᱡᱚᱢᱟ ᱢᱟᱥᱮ? ᱤᱧ ᱫᱚ ᱫᱩᱲᱩᱵ ᱦᱚᱸ ᱵᱟᱹᱧ ᱫᱩᱲᱩᱵ ᱫᱟᱲᱮᱭᱟᱜᱼᱟ᱾ ᱦᱟᱯᱮ, ᱮ ᱦᱟᱲᱟᱢ, ᱦᱟᱯᱮ᱾ ᱫᱩᱲᱩᱵ ᱥᱚᱡᱷᱮ ᱞᱮᱱ ᱜᱮ᱾ ᱢᱟ, ᱢᱟ, ᱢᱟ᱾ ᱮᱱᱟ, ᱟᱯᱱᱟᱨ ᱫᱚ ᱱᱚᱝᱠᱟ ᱛᱤᱥ ᱫᱩᱲᱩᱵ ᱠᱟᱛᱮ ᱫᱚᱢ ᱡᱚᱢ ᱟᱠᱟᱫᱼᱟ ᱮᱱᱛᱮ? ᱮ ᱜᱚ! ᱭᱟ ᱫᱟᱫᱟ, ᱤᱭᱟᱹ ᱟᱹᱜᱩ ᱟᱹᱠᱤᱱ ᱢᱮ, ᱮᱱᱟᱝ ᱤᱧ ᱟᱹᱜᱩ ᱞᱮᱫᱟ᱾ ᱦᱳᱭ, ᱦᱳᱭ, ᱤᱫᱤᱭᱟᱠᱤᱱ ᱠᱟᱹᱱᱟᱹᱧ᱾ ᱵᱟᱝᱟ, ᱵᱟᱝᱟ, ᱵᱟᱹᱦᱩ, ᱵᱟᱝᱟ, ᱵᱟᱝᱟ, ᱦᱟᱺᱰᱤ ᱠᱚᱫᱚ, ᱫᱟᱠᱟ ᱥᱟᱞᱟᱜ ᱠᱚᱫᱚ ᱟᱞᱚᱵᱤᱱ ᱤᱢᱟᱹᱧᱟ᱾ ᱵᱟᱝ, ᱵᱟᱝ, ᱱᱚᱣᱟ ᱫᱚ ᱪᱮᱫ ᱠᱟᱱᱟ? ᱱᱚᱣᱟ ᱫᱚ ᱦᱟᱺᱰᱤ ᱠᱟᱱ ᱫᱚ ᱵᱟᱝ ᱠᱟᱱᱟ, ᱦᱟᱺᱰᱤ ᱢᱮᱨᱟ ᱠᱚ ᱥᱤᱯᱤ ᱞᱚᱯᱚᱨ ᱞᱚᱯᱚᱨ ᱟᱠᱟᱫ ᱫᱚ᱾ ᱦᱟᱺᱰᱤ ᱢᱮᱨᱟ? ᱟᱫᱚ? ᱚᱱᱟ ᱦᱟᱺᱰᱤ ᱢᱮᱨᱟ ᱫᱚ ᱚᱠᱚᱭ ᱫᱟᱠᱟ ᱥᱟᱞᱟᱜ ᱫᱚᱭ ᱡᱚᱢᱟ? ᱚᱱᱟ ᱠᱷᱟᱹᱛᱤᱨ ᱤᱧ ᱢᱟ ᱵᱟᱹᱦᱩ ᱢᱟᱧ ᱢᱮᱛᱟᱭ ᱠᱟᱱᱟ, ᱵᱟᱝᱟ, ᱤᱧ ᱫᱚ ᱫᱟᱠᱟ ᱠᱚ ᱥᱟᱞᱟᱜ ᱠᱚᱫᱚ ᱦᱟᱺᱰᱤ ᱠᱚᱫᱚ ᱵᱟᱹᱧ ᱧᱩᱭᱟ᱾ ᱮᱭᱳ, ᱱᱚᱣᱟ ᱫᱚ ᱦᱟᱺᱰᱤ ᱢᱮᱨᱟ ᱫᱚ ᱵᱟᱝ ᱠᱟᱱᱟ, ᱱᱚᱣᱟ ᱫᱚ ᱫᱚᱦᱤ ᱠᱟᱱᱟ, ᱫᱚᱦᱤ᱾ ᱪᱮᱫ ᱫᱚᱦᱤ? ᱮᱭᱳ, ᱱᱚᱣᱟ ᱫᱚ ᱜᱟᱹᱭ ᱛᱚᱣᱟ ᱨᱮᱱᱟᱜ ᱠᱚ ᱵᱮᱱᱟᱣ ᱟᱠᱟᱜᱼᱟ᱾ ᱜᱟᱹᱭ ᱛᱚᱣᱟ ᱨᱮᱱᱟᱜ? ᱜᱟᱹᱭ ᱛᱚᱣᱟ ᱨᱮᱱᱟᱜ᱾ ᱦᱳᱭ, ᱡᱚᱛᱚ ᱯᱮᱠᱮᱴ ᱯᱮᱠᱮᱴ ᱠᱟᱛᱮ ᱱᱚᱣᱟ ᱫᱚᱠᱚ ᱟᱹᱠᱷᱨᱤᱧᱟ᱾ ᱤᱱᱟᱹ ᱢᱟ, ᱢᱟᱯᱮ ᱥᱮ ᱛᱚᱵᱮᱧ ᱡᱚᱢ ᱜᱮᱞᱟ ᱞᱟᱹᱜᱤᱫ᱾ ᱤᱱᱟᱹ ᱢᱟ ᱡᱚᱡᱚ ᱜᱮ ᱵᱩᱡᱷᱟᱹᱜ ᱠᱟᱱ ᱫᱚ᱾ ᱡᱚᱡᱚ ᱜᱮ ᱵᱩᱡᱷᱟᱹᱜ ᱠᱟᱱ ᱫᱚ ᱜᱚ᱾ ᱚᱱᱠᱟ ᱜᱮ ᱵᱩᱡᱷᱟᱹᱜᱼᱟ ᱱᱚᱣᱟ ᱫᱚ᱾ ᱟᱹᱰᱤ ᱥᱤᱵᱤᱞᱟ, ᱱᱚᱝᱠᱟ ᱜᱮᱠᱚ ᱡᱚᱢᱟ, ᱤᱱᱟᱹ ᱠᱷᱟᱱ ᱦᱚᱲᱢᱚ ᱠᱚ ᱵᱮᱥ ᱛᱟᱦᱮᱱᱟ᱾ ᱱᱚᱣᱟ ᱡᱚᱢ ᱞᱮᱠᱷᱟᱱ ᱦᱚᱲᱢᱚ ᱵᱮᱥ ᱛᱟᱦᱮᱱᱟ᱾ ᱮᱱᱟ ᱱᱚᱣᱟ ᱠᱷᱚᱱ ᱵᱮᱥ ᱢᱟ ᱦᱟᱺᱰᱤ᱾ ᱦᱟᱺᱰᱤ ᱧᱩᱭ ᱠᱷᱟᱱ ᱢᱟ ᱤᱧᱟᱹᱜ ᱦᱚᱲᱢᱚ ᱢᱟ ᱯᱩᱨᱟᱹ ᱤᱭᱟᱹ ᱜᱮ, ᱨᱤᱛᱟᱹ ᱜᱮ ᱛᱟᱦᱮᱱᱟ᱾ ᱮ ᱜᱚ, ᱵᱟᱝᱟ᱾ ᱦᱮᱸ? ᱵᱟᱡᱟᱨ ᱠᱚᱨᱮ ᱫᱚᱠᱚ ᱡᱚᱢᱮᱜᱼᱟ ᱵᱟ ᱜᱚ? ᱦᱳ, ᱡᱷᱚᱛᱚ᱾ ᱚ ᱫᱤᱠᱩ, ᱦᱚᱸ᱾ ᱥᱟᱱᱛᱟᱲ ᱡᱷᱚᱛᱚ, ᱪᱷᱟᱹᱛᱤᱠ ᱠᱚ᱾ ᱡᱷᱚᱛᱚ? ᱡᱷᱚᱛᱚ ᱱᱚᱝᱠᱟᱱᱟᱜ ᱫᱚᱢ ᱧᱮᱞᱟ ᱚᱲᱟᱜ ᱚᱲᱟᱜ ᱨᱮ᱾ ᱡᱚᱢ ᱟᱠᱟᱫ ᱥᱮ ᱠᱚ ᱫᱟᱠᱟ ᱠᱚ, ᱱᱚᱣᱟ ᱠᱚ ᱥᱩᱨ ᱡᱚᱝᱟ᱾ ᱚᱠᱚᱭ ᱵᱟᱲᱟᱭᱟ, ᱟᱯᱱᱟᱨ ᱫᱚ ᱮᱱᱛᱮᱢ ᱡᱚᱢ ᱟᱠᱟᱣᱱᱟ ᱱᱚᱣᱟ ᱫᱚ ᱛᱤᱥ? ᱢᱟ ᱛᱚᱵᱮ ᱡᱚᱢ ᱵᱤᱱ ᱢᱟ᱾ ᱟᱯᱱᱟᱨ ᱢᱟ ᱵᱟᱢ ᱡᱚᱢ ᱟᱠᱟᱣᱱᱟ, ᱵᱟᱲᱟᱭ ᱦᱚᱸ ᱵᱟᱢ ᱵᱟᱲᱟᱭᱟ᱾ ᱟᱞᱟᱝ ᱵᱚᱠᱟ ᱪᱚᱛᱚᱜ ᱛᱟᱞᱟᱝ, ᱵᱟᱹᱵᱩ ᱛᱟᱠᱚ ᱢᱟ ᱢᱮᱱᱟᱜ ᱠᱚᱣᱟ ᱵᱟᱡᱟᱨ ᱨᱮ, ᱱᱚᱝᱠᱟ ᱠᱚ, ᱩᱱᱠᱩ ᱵᱟᱡᱟᱨ ᱨᱮ ᱦᱚᱲ ᱫᱚ ᱱᱚᱝᱠᱟ ᱠᱚ ᱡᱚᱢᱮᱜᱼᱟ᱾ ᱵᱟᱡᱟᱨ ᱨᱮᱫᱚ ᱱᱚᱝᱠᱟ ᱠᱚ ᱡᱚᱢᱟ, ᱵᱟᱝ? ᱦᱚᱸ, ᱦᱚᱸ, ᱫᱮ᱾ ᱡᱚᱢ ᱠᱟᱜ ᱜᱮᱞᱟᱝ᱾ ᱠᱷᱟᱹᱞᱤ ᱜᱟᱹᱰᱤ ᱢᱚᱴᱚᱨ ᱢᱟ ᱜᱟᱹᱰᱤ ᱢᱚᱴᱚᱨ ᱵᱟᱹᱵᱩ ᱟᱭᱳ᱾ ᱮ ᱜᱚ᱾ ᱦᱳᱭ ᱜᱚ᱾ ᱵᱟᱡᱟᱨ ᱡᱟᱭᱜᱟ ᱫᱚ ᱱᱚᱜᱼᱚ ᱱᱚᱝᱠᱟ ᱵᱟᱥᱮ? ᱦᱮᱸ, ᱦᱮᱸ, ᱦᱮᱸ᱾ ᱱᱚᱜᱼᱚ ᱱᱚᱝᱠᱟ ᱤᱭᱟᱹ ᱠᱚ ᱜᱚᱴᱟ ᱜᱮ᱾ ᱮ ᱜᱚ, ᱜᱚᱴᱟ ᱜᱮ ᱢᱟᱨᱥᱟᱞ᱾ ᱢᱟᱨᱥᱟᱞ ᱜᱚᱴᱟ ᱜᱮ᱾ ᱠᱷᱩᱱᱴᱤ ᱱᱚᱣᱟ ᱚᱱᱟ ᱢᱟᱨᱥᱟᱞ ᱠᱚ ᱛᱚ ᱤᱭᱟᱹ ᱟᱠᱟᱫ ᱵᱟᱥᱮ? ᱦᱮᱸ᱾ ᱞᱟᱜᱟᱣ ᱠᱟᱜᱼᱟ ᱠᱚ ᱵᱳᱞ ᱰᱩᱢ᱾ ᱰᱩᱢ ᱠᱚ ᱞᱟᱜᱟᱣ ᱠᱟᱜᱼᱟ ᱜᱚᱴᱟ ᱵᱟᱥᱮ? ᱦᱟᱨᱠᱤᱱ ᱵᱟᱹᱛᱤ ᱞᱮᱠᱟ ᱜᱚᱴᱟ ᱜᱮ ᱡᱩᱞᱩᱜ ᱠᱟᱱᱟ᱾ ᱢᱤᱫ ᱫᱷᱟᱨᱮ ᱧᱚᱜ ᱤᱧ ᱫᱩᱧ ᱛᱟᱲᱟᱢᱟ, ᱜᱟᱹᱰᱤ ᱢᱚᱴᱚᱨ ᱥᱟᱨᱟ ᱜᱷᱟᱹᱲᱤᱡ ᱜᱮ ᱠᱷᱟᱹᱞᱤ᱾ ᱦᱳᱭ ᱦᱟᱲᱟᱢ, ᱚᱱᱛᱮ ᱫᱚ ᱟᱞᱚᱢ ᱛᱟᱲᱟᱢᱟ, ᱟᱨ ᱵᱟᱝᱠᱷᱟᱱ ᱠᱚ ᱛᱮᱱ ᱮᱢᱟᱱ ᱢᱮᱭᱟ᱾ ᱦᱚᱸ, ᱦᱚᱸ, ᱦᱚᱸ᱾ ᱟᱞᱟᱝ ᱢᱟ ᱫᱟᱬᱟᱱ ᱞᱟᱝ ᱚᱰᱚᱠ ᱟᱠᱟᱱ᱾ ᱦᱮᱸ᱾ ᱚᱲᱟᱜ ᱨᱮ ᱚᱠᱚᱭ ᱦᱚᱸ ᱵᱟᱞᱟᱝ ᱞᱟᱹᱭ ᱟᱠᱟᱫ ᱠᱚᱣᱟ᱾ ᱵᱟᱹᱵᱩ ᱦᱚᱸ ᱵᱟᱞᱟᱝ ᱞᱟᱹᱭ ᱠᱟᱣᱫᱮᱭᱟ, ᱵᱟᱹᱦᱩ ᱦᱚᱸ ᱵᱟᱝᱟ ᱥᱮ ᱜᱚᱲᱚᱢ ᱵᱤᱴᱤ᱾ ᱮ ᱵᱟᱹᱵᱩ ᱵᱟᱵᱟ᱾ ᱦᱳᱭ ᱵᱟᱵᱟ ᱟᱭᱳ᱾ ᱱᱚᱣᱟ ᱫᱚ ᱪᱮᱫ ᱛᱮᱠᱚ ᱵᱮᱱᱟᱣ ᱟᱠᱟᱫᱼᱟ ᱩᱱᱟᱹᱜ ᱩᱥᱩᱞ ᱫᱚ? ᱦᱮᱸ, ᱦᱮᱸ, ᱚᱱᱟ ᱜᱮᱛᱚ ᱤᱧ ᱦᱚᱧ ᱠᱚᱭᱚᱜ ᱜᱮᱭᱟ ᱟᱹᱰᱤ ᱡᱳᱨ᱾ ᱱᱚᱣᱟ ᱪᱮᱛᱟᱱ ᱨᱮ ᱦᱚᱲ ᱠᱚ ᱛᱟᱦᱮᱱ ᱠᱟᱱᱟ ᱵᱟᱝ? ᱟᱹᱰᱤ ᱪᱮᱛᱟᱱ ᱫᱚ᱾ ᱟᱹᱰᱤ ᱪᱮᱛᱟᱱ ᱨᱮ᱾ ᱦᱮᱸ? ᱟᱨ ᱤᱭᱟᱹ ᱫᱚ ᱫᱩᱣᱟᱹᱨ ᱛᱟᱠᱚ ᱥᱤᱞᱯᱤᱧ ᱛᱟᱠᱚ ᱫᱚ ᱚᱠᱟᱨᱮ? ᱭᱟ ᱥᱤᱞᱯᱤᱧ, ᱟᱢ ᱫᱚ ᱥᱟᱹᱨᱤ ᱜᱮ ᱟᱹᱰᱤ ᱜᱮ ᱯᱷᱩᱜᱽᱞᱤ ᱜᱮᱭᱟ ᱪᱮᱫ ᱪᱚᱝ᱾ ᱦᱟᱱᱮ ᱦᱟᱱᱛᱮ ᱨᱮ, ᱦᱟᱱᱮ ᱪᱮᱫ ᱪᱚᱝ, ᱦᱟᱱᱮ᱾ ᱚ ᱦᱚᱸ, ᱦᱟᱱᱮ ᱧᱮᱞᱚᱜ ᱠᱟᱱ ᱫᱚ ᱵᱟᱝ, ᱩᱱᱟᱹᱜ ᱦᱩᱰᱤᱧ᱾ ᱟᱨ ᱚᱱᱟ ᱠᱚᱫᱚ ᱞᱩᱜᱽᱲᱤ ᱛᱟᱥᱮᱭᱟᱜ ᱠᱚᱠᱚ ᱵᱮᱱᱟᱣ ᱟᱠᱟᱫᱼᱟ᱾ ᱟᱱᱟᱠ ᱠᱚ ᱵᱮᱱᱟᱣ ᱟᱠᱟᱫᱼᱟ᱾ ᱟᱹᱰᱤ ᱩᱥᱩᱞ ᱫᱚ᱾ ᱵᱟᱵᱟ᱾ ᱦᱳᱭ᱾ ᱤᱭᱟᱹ, ᱟᱨ ᱤᱡ ᱡᱚᱢ ᱫᱟᱜ ᱡᱚᱢ ᱠᱚᱫᱚ ᱵᱟᱠᱚ ᱚᱰᱚᱠᱚᱜ ᱠᱟᱱ ᱛᱮ? ᱚᱱᱟ ᱢᱟ ᱠᱟᱛᱷᱟ ᱜᱮ᱾ ᱩᱰᱩᱠᱚᱜ ᱠᱟᱱᱟ ᱥᱮ ᱵᱟᱝ? ᱥᱮ ᱵᱟᱠᱚ ᱤᱡᱮᱜᱼᱟ ᱪᱮᱫ ᱪᱚᱝ ᱵᱟᱡᱟᱨ ᱦᱚᱲ ᱠᱚᱫᱚ? ᱵᱟᱠᱚ ᱤᱡᱟ ᱱᱟᱦᱟᱜ᱾ ᱡᱚᱢᱮᱜᱼᱟ ᱠᱚ, ᱵᱟᱠᱚ ᱤᱡᱟ, ᱟᱫᱚ ᱠᱚ ᱵᱮᱡᱟ ᱠᱚ᱾ ᱵᱟᱝᱟ, ᱧᱮᱞ ᱢᱮᱥᱮ ᱛᱤᱱᱟᱹᱜ ᱪᱮᱛᱟᱱ ᱨᱮ, ᱪᱮᱛᱟᱱ ᱠᱷᱚᱱᱟᱜ ᱞᱮᱠᱷᱟᱭ ᱢᱮ, ᱢᱤᱫ, ᱵᱟᱨ, ᱯᱮ, ᱯᱩᱱ, ᱛᱤᱱ, ᱪᱟᱨ᱾ ᱪᱮᱫ ᱞᱮᱠᱟᱢ ᱞᱮᱠᱷᱟᱭᱮᱜᱼᱟ ᱟᱢ ᱫᱚ? ᱟᱫᱚ? ᱢᱟᱥᱮ? ᱟᱢ ᱪᱮᱛᱟᱱ ᱠᱷᱚᱱᱟᱜ ᱞᱮᱠᱷᱟᱭ ᱢᱮᱥᱮ, ᱢᱤᱫ, ᱵᱟᱨ, ᱯᱮ, ᱯᱩᱱ, ᱢᱚᱬᱮ᱾ ᱚᱠᱟ ᱞᱮᱠᱟᱢ ᱞᱮᱠᱷᱟᱭᱟ, ᱞᱮᱠᱷᱟ ᱜᱮ ᱵᱟᱢ ᱞᱮᱠᱷᱟ ᱫᱟᱲᱮᱭᱟᱜᱼᱟ᱾ ᱤᱧ ᱫᱚ ᱢᱤᱫ, ᱵᱟᱨ, ᱯᱮ, ᱯᱩᱱ, ᱢᱚᱬᱮ, ᱛᱩᱨᱩᱭ᱾ ᱪᱮᱫ ᱵᱤᱱ ᱦᱤᱥᱟᱹᱵᱮᱜᱼᱟ ᱢᱟᱥᱮ? ᱦᱮᱸ? ᱪᱮᱫ ᱵᱤᱱ ᱦᱤᱥᱟᱹᱵᱮᱜᱼᱟ? ᱪᱮᱫ ᱞᱤᱧ ᱦᱤᱥᱟᱹᱵᱮᱜᱼᱟ? ᱦᱳᱭ᱾ ᱮ ᱜᱚᱲᱚᱢ ᱠᱩᱲᱤ, ᱦᱚᱸ᱾ ᱵᱷᱟᱹᱵᱤᱭᱮᱜᱼᱟ ᱞᱤᱧ, ᱩᱱᱟᱹᱜ ᱪᱮᱛᱟᱱ ᱨᱮ ᱦᱚᱲ ᱫᱚ ᱪᱮᱫ ᱞᱮᱠᱟ ᱠᱚ ᱛᱟᱦᱮᱱ ᱠᱟᱱᱟ? ᱪᱮᱫ ᱞᱮᱠᱟ ᱨᱮᱠᱚ ᱛᱟᱦᱮᱱ ᱠᱟᱱᱟ? ᱟᱨ ᱚᱱᱟ ᱚᱠᱟ ᱠᱚᱨᱮ ᱠᱚ ᱤᱡᱟ, ᱚᱱᱟ ᱠᱚᱢᱟ ᱵᱟᱹᱞᱤᱧ ᱧᱮᱞ ᱧᱟᱢᱮᱜᱼᱟ, ᱚᱱᱟ ᱯᱟᱭᱠᱷᱟᱱᱟ ᱥᱮ ᱪᱮᱫ ᱠᱚ? ᱜᱮ ᱞᱟᱛᱷᱟ ᱞᱟᱛᱷᱟ ᱚᱱᱟ ᱢᱚᱴᱟ ᱢᱚᱴᱟ, ᱚᱱᱟ ᱢᱚᱴᱟ ᱢᱚᱴᱟ ᱯᱟᱹᱭᱤᱯ ᱛᱮᱠᱚ ᱤᱡᱮᱜᱼᱟ ᱵᱟᱝ? ᱟᱹᱵᱤᱱ ᱫᱚ ᱵᱟᱹᱵᱤᱱ ᱵᱩᱡᱷᱟᱹᱣ ᱫᱟᱲᱮᱭᱟᱜᱼᱟ᱾ ᱚᱱᱟ ᱫᱚ ᱪᱮᱫ, ᱟᱹᱵᱤᱱ ᱫᱚ ᱦᱚᱲ ᱠᱚ ᱛᱟᱦᱮᱱ ᱠᱟᱱᱟ ᱵᱤᱱ ᱢᱮᱱᱮᱜᱼᱟ ᱥᱮ ᱪᱮᱫ? ᱟᱫᱚ ᱪᱮᱫ? ᱦᱚᱲ ᱠᱚᱫᱚ ᱵᱟᱠᱚ ᱛᱟᱦᱮᱱ ᱠᱟᱱᱟ ᱚᱸᱰᱮ ᱠᱚᱫᱚ᱾ ᱟᱫᱚ? ᱚᱱᱟ ᱫᱚ ᱫᱟᱜ ᱴᱟᱝᱠᱤ ᱠᱟᱱᱟ, ᱢᱟᱱᱮ ᱫᱟᱜ ᱛᱟᱦᱮᱱ ᱠᱟᱱᱟ᱾ ᱚ ᱦᱚ᱾ ᱟᱹᱵᱤᱱ ᱫᱚ ᱪᱮᱫ ᱞᱮᱠᱟᱧ ᱵᱩᱡᱷᱟᱹᱣ ᱵᱤᱱᱟ, ᱚᱱᱟ ᱴᱟᱝᱠᱤ ᱨᱮ ᱫᱟᱜ ᱢᱮᱱᱟᱜᱼᱟ, ᱚᱱᱟ ᱱᱤᱛᱚᱜ ᱜᱚᱴᱟ ᱵᱟᱡᱟᱨ ᱚᱱᱟ ᱫᱟᱜ ᱯᱟᱥᱱᱟᱜ ᱠᱟᱱᱟ᱾ ᱟᱹᱵᱤᱱ ᱫᱚ ᱵᱟᱹᱵᱤᱱ ᱵᱩᱡᱷᱟᱹᱣ ᱱᱚᱣᱟ ᱫᱚ ᱫᱟᱜ ᱴᱟᱝᱠᱤ? ᱫᱟᱜ ᱵᱟ᱾ ᱪᱮᱫ ᱤᱧ ᱢᱮᱛᱟ ᱵᱤᱱᱟ ᱢᱟᱥᱮ ᱟᱹᱵᱤᱱ? ᱢᱟᱱᱮ, ᱤᱭᱟᱹ, ᱠᱩᱸᱭ ᱫᱚ ᱵᱟᱹᱱᱩᱜᱼᱟ ᱱᱚᱛᱮ ᱫᱚ? ᱚᱦᱚᱸ, ᱠᱩᱸᱭ ᱫᱚ ᱵᱟᱹᱪᱩᱜᱼᱟ, ᱚᱱᱟ ᱪᱮᱛᱟᱱ ᱨᱮ ᱚᱱᱮ ᱵᱟᱹᱵᱤᱱ ᱧᱮᱞᱮᱜᱼᱟ? ᱚᱱᱟ ᱫᱚ ᱠᱩᱸᱭ ᱠᱟᱱᱟ ᱵᱟ? ᱦᱳᱭ, ᱪᱚᱞᱚ ᱟᱹᱵᱤᱱ ᱟᱞᱚᱵᱤᱱ ᱵᱚᱠᱚᱨ ᱵᱚᱠᱚᱨᱚᱜᱼᱟ᱾ ᱮᱱᱟ, ᱟᱫᱚ ᱵᱟᱹᱞᱤᱧ ᱵᱟᱲᱟᱭᱟ, ᱮᱱᱛᱮ ᱞᱟᱹᱭ ᱧᱚᱜ ᱟᱹᱞᱤᱧ ᱢᱮᱥᱮ, ᱟᱢ ᱫᱚ ᱠᱷᱟᱹᱞᱤ ᱟᱹᱲᱤᱥ ᱜᱚᱫᱚᱜ ᱠᱟᱱᱟᱢ ᱚᱱᱟ ᱜᱮ᱾ ᱟᱹᱲᱤᱥ ᱫᱚ ᱛᱤᱱᱟᱹᱜ ᱤᱧ ᱵᱩᱡᱷᱟᱹᱣ ᱵᱤᱱᱟ? ᱟᱹᱵᱤᱱ ᱡᱩᱫᱤ ᱜᱚᱴᱟ ᱜᱮ ᱱᱚᱝᱠᱟ ᱵᱤᱱ ᱠᱩᱞᱤ ᱦᱚᱪᱚᱧᱟ, ᱱᱚᱣᱟ ᱫᱚ ᱪᱮᱫ, ᱱᱚᱣᱟ ᱫᱚ ᱪᱮᱫ, ᱮᱱᱠᱷᱟᱱ ᱤᱧᱟᱹᱜ ᱵᱚᱦᱚᱜ ᱵᱤᱱ ᱠᱷᱟᱨᱟᱯ ᱪᱟᱵᱟᱭ ᱛᱤᱧᱟ᱾ ᱫᱮᱞᱟ, ᱦᱤᱡᱩᱜ ᱢᱮ᱾ ᱪᱚᱞᱚ, ᱪᱚᱞᱚ, ᱦᱟᱯᱮ ᱜᱟᱹᱰᱤ ᱠᱚ ᱦᱤᱡᱩᱜ ᱠᱟᱱᱟ, ᱚᱠᱟ ᱥᱮᱱᱮᱢ ᱛᱟᱹᱠᱤᱡ ᱦᱚᱪᱚ ᱞᱤᱧᱟ? ᱵᱟᱭ ᱦᱤᱡᱩᱜ ᱠᱟᱱᱟ ᱜᱟᱹᱰᱤ ᱠᱚ᱾ ᱚᱠᱟ ᱥᱮᱱᱮᱢ ᱜᱚᱦᱚᱲ ᱤᱫᱤᱭᱮᱫ ᱞᱤᱧᱟ? ᱮ ᱵᱩᱰᱷᱤ, ᱮ, ᱵᱮᱨᱮᱫ ᱞᱮᱱ ᱢᱮᱥᱮ᱾ ᱪᱤᱠᱟᱹᱜ ᱠᱟᱱᱟ ᱢᱮᱱᱛᱮ? ᱞᱟᱡᱟᱣ ᱠᱚᱫᱚᱢ ᱵᱩᱡᱷᱟᱹᱣᱮᱫᱼᱟ ᱥᱮ ᱵᱟᱝᱟ? ᱵᱮᱨᱮᱫ ᱞᱮᱱ ᱢᱮ᱾ ᱦᱚᱦᱚᱣᱟᱹᱧ ᱠᱟᱱ ᱫᱚ᱾ ᱵᱮᱨᱮᱫ ᱞᱮᱱ ᱢᱮ᱾ ᱵᱮᱨᱮᱫ ᱮᱱ᱾ ᱦᱳᱭ᱾ ᱪᱷᱤ, ᱞᱟᱡᱟᱜ ᱢᱮ, ᱱᱩᱭ ᱜᱚᱲᱚᱢ ᱠᱩᱲᱤ ᱛᱟᱞᱟ ᱨᱮ ᱜᱤᱛᱤᱡ ᱠᱟᱱ ᱫᱚ ᱪᱮᱫ ᱮᱢ? ᱟᱸᱡᱚᱢ ᱞᱮᱢ ᱠᱷᱟᱹᱞᱤ, ᱟᱢ ᱫᱚ ᱠᱷᱟᱹᱞᱤ ᱜᱚᱲᱚᱢ ᱠᱩᱲᱤ᱾ ᱪᱮᱫ? ᱪᱮᱫ ᱠᱟᱛᱷᱟ? ᱞᱟᱹᱭ ᱢᱮ ᱞᱚᱜᱚᱱ᱾ ᱤᱭᱟᱹ, ᱪᱮᱫ? ᱵᱟᱞᱟᱝ ᱛᱟᱦᱮᱱᱟ ᱱᱚᱰᱮ ᱵᱟᱡᱟᱨ ᱨᱮᱫᱚ ᱟᱫᱚ᱾ ᱵᱟᱹᱵᱩ ᱛᱟᱠᱚ ᱜᱮᱠᱚ ᱛᱟᱦᱮᱸ ᱦᱚᱪᱚᱱᱟᱜ᱾ ᱱᱚᱰᱮ ᱚᱠᱟ ᱞᱮᱠᱟ ᱵᱟᱹᱵᱩ ᱟᱨ ᱵᱟᱹᱦᱩ ᱠᱚ ᱜᱚᱲᱚᱢ ᱜᱤᱫᱽᱨᱟᱹ ᱠᱚ ᱠᱚ ᱨᱚᱦᱮᱫ ᱮᱜᱮᱨ ᱠᱟᱱᱟ᱾ ᱴᱷᱤᱠ ᱠᱟᱛᱷᱟᱢ ᱞᱟᱹᱭ ᱠᱟᱜᱼᱟ᱾ ᱱᱚᱣᱟ ᱥᱮᱛᱟᱜ ᱵᱷᱳᱨ ᱵᱷᱳᱨ ᱜᱟᱹᱰᱤ ᱛᱮᱜᱮ ᱞᱟᱝ ᱪᱟᱞᱟᱜᱼᱟ᱾ ᱵᱟᱹᱵᱩᱭ ᱞᱟᱹᱭᱮᱫ ᱛᱟᱦᱮᱸᱫ ᱫᱚ ᱥᱮᱛᱟᱜ ᱵᱷᱳᱨ ᱨᱮ ᱵᱚᱥ ᱢᱮᱱᱟᱜᱼᱟ᱾ ᱦᱳᱭ, 5ᱴᱟ ᱨᱮ ᱞᱟᱹᱭᱮᱫ ᱛᱟᱦᱮᱸᱫ ᱮ᱾ ᱦᱳᱭ᱾ 5ᱴᱟ ᱨᱮ ᱢᱮᱱᱟᱜᱼᱟ ᱥᱮ? ᱦᱳᱭ᱾ ᱪᱚᱞᱚ, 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 ᱪᱚᱞᱚ᱾ ᱪᱚᱞᱚ, ᱩᱱᱠᱩ ᱠᱚ ᱟᱹᱣᱨᱤ ᱠᱚ ᱵᱮᱨᱮᱫ ᱠᱟᱱᱟ᱾ ᱪᱚᱞᱚ ᱞᱟᱝ᱾ ᱵᱟᱹᱵᱩ ᱛᱟᱹᱠᱤᱱ ᱯᱟᱪᱮ ᱠᱤᱱ ᱵᱮᱨᱮᱫ ᱠᱟᱱ᱾ ᱠᱚᱭᱚᱜ ᱧᱚᱜ ᱟᱹᱠᱤᱱ ᱢᱮ᱾ ᱡᱩᱫᱤ ᱠᱚ ᱫᱷᱚᱨᱟᱣ ᱟᱠᱟᱫ ᱞᱟᱝ, ᱵᱟᱠᱚ ᱪᱟᱞᱟᱣ ᱦᱚᱪᱚ ᱞᱟᱝᱟ᱾ ᱪᱚᱞᱚ, ᱪᱚᱞᱚ᱾ ᱵᱮᱜᱽ, ᱵᱮᱜᱽ ᱧᱟᱢ ᱢᱮ᱾ ᱵᱮᱜᱽ? ᱦᱳᱭ᱾ ᱮ ᱜᱚ᱾ ᱮ ᱜᱚ, ᱵᱮᱨᱮᱫ ᱢᱮ, ᱥᱮᱛᱟᱜ ᱪᱟᱵᱟᱭᱮᱱ ᱫᱚ᱾ ᱚ ᱦᱚᱸ, ᱥᱮᱛᱟᱜ ᱪᱟᱵᱟᱭᱮᱱᱟ᱾ ᱟᱫᱚ? ᱮ ᱱᱟ, ᱵᱟᱵᱟ, ᱡᱟᱦᱟᱸ ᱤᱧ ᱞᱚᱞᱚᱣᱟᱭ᱾ ᱪᱚ, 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 ᱚᱸᱰᱮ ᱩᱱᱠᱩ ᱠᱚ ᱵᱮᱨᱮᱫ ᱱᱟ ᱥᱮ ᱵᱟᱝᱟ, ᱵᱟᱵᱟ ᱛᱟᱠᱚ ᱠᱚ? ᱮ? ᱦᱮᱸ? ᱱᱚᱸᱰᱮ ᱢᱟ ᱵᱤᱴᱤ ᱢᱟ ᱮᱠᱞᱟ ᱜᱮ ᱫᱚ᱾ ᱮ, ᱚᱠᱟᱭᱮᱱᱟ ᱠᱤᱱ ᱵᱟᱵᱟ ᱛᱟᱹᱠᱤᱱ? ᱮ ᱢᱟᱹᱭ᱾ ᱵᱟᱛᱷᱨᱩᱢ ᱠᱚ ᱠᱤᱱ ᱪᱟᱞᱟᱣ ᱠᱟᱱᱟ᱾ ᱦᱮᱸ ᱢᱟᱹᱭ᱾ ᱵᱤᱴᱤ, ᱵᱮᱨᱮᱫ ᱢᱮᱥᱮ᱾ ᱵᱮᱨᱮᱫ ᱢᱮ, ᱥᱮᱛᱟᱜ ᱮᱱ ᱫᱚ᱾ ᱮ, ᱚᱠᱟᱭᱮᱱᱟ ᱠᱤᱱ? ᱚᱠᱟᱭᱮᱱᱟ ᱠᱤᱱ? ᱵᱟᱵᱟ ᱛᱟᱹᱠᱤᱱ ᱫᱚᱠᱤᱱ ᱚᱠᱟᱭᱮᱱᱟ? ᱚᱠᱚᱭ ᱛᱟᱹᱠᱤᱱ? ᱚᱠᱚᱭ ᱛᱟᱹᱠᱤᱱ ᱮᱱᱛᱮ? ᱛᱷᱟᱯᱟ ᱢᱤᱭᱟᱹᱧ ᱦᱟᱸᱜ, ᱦᱟᱲᱟᱢᱵᱟ ᱛᱟᱹᱠᱤᱱ ᱠᱤᱱ ᱚᱠᱟᱭᱮᱱᱟ? ᱵᱮᱨᱮᱫ, ᱠᱚᱭᱚᱜ ᱯᱷᱟᱨᱪᱟᱭ ᱢᱮᱥᱮ, ᱩᱠᱩᱨᱤᱡ ᱠᱤᱱ? ᱦᱮᱸ? ᱚᱠᱟᱭᱮᱱᱟ ᱠᱤᱱ? ᱱᱚᱰᱮ ᱯᱮ ᱜᱤᱛᱤᱡ ᱞᱮᱱ ᱫᱚ᱾ ᱚᱠᱟᱭᱮᱱᱟ ᱠᱤᱱ? ᱞᱟᱹᱭ ᱦᱚᱴᱚ ᱠᱟᱜ ᱢᱮ, ᱚᱠᱟ ᱛᱮᱠᱤᱱ ᱪᱟᱞᱟᱜᱼᱟ? ᱦᱮᱸ? ᱢᱟ᱾ ᱚᱠᱟᱭᱮᱱᱟ ᱠᱤᱱ? ᱵᱟᱹᱪᱩᱜ ᱠᱤᱱᱟ, ᱪᱚᱸᱫᱟ ᱚᱲᱟᱜ ᱠᱚᱨᱮ᱾ ᱟᱞᱮ ᱢᱟᱞᱮ ᱜᱤᱛᱤᱡ ᱞᱮᱱ ᱫᱚ, ᱚᱠᱟᱭᱮᱱᱟ ᱠᱤᱱ? ᱟᱫᱚ ᱢᱤᱫ ᱛᱮ ᱪᱚᱸᱫᱟ ᱚᱲᱟᱜ ᱨᱮᱫᱚ ᱪᱮᱫ ᱧᱩᱛ ᱠᱷᱚᱡ ᱠᱤᱱ ᱪᱚᱸᱫᱟᱭᱮᱫᱟ, ᱰᱷᱟᱝ ᱰᱷᱩᱝ ᱫᱚ ᱵᱟᱝ ᱟᱸᱡᱚᱢ? ᱦᱮᱸ, ᱚᱱᱟ ᱦᱚᱸ ᱠᱟᱛᱷᱟ ᱜᱮ᱾ ᱟᱫᱚ ᱤᱭᱟᱹ ᱠᱚ, ᱯᱟᱪᱮ ᱞᱟᱴᱨᱤᱱ ᱵᱟᱛᱷᱨᱩᱢ ᱠᱚᱠᱤᱱ ᱵᱚᱞᱚ ᱞᱮᱱᱟ? ᱚᱱᱟ ᱫᱚ ᱠᱷᱩᱞᱟᱹ ᱜᱮ ᱫᱚ᱾ ᱮᱱᱟ ᱥᱟᱹᱨᱤ ᱛᱮᱜᱮ ᱚᱱᱟ ᱦᱚᱸ ᱠᱷᱩᱞᱟᱹ ᱜᱮ᱾ ᱟᱫᱚ ᱮ ᱫᱚ ᱦᱮᱸ, ᱛᱟᱨ, ᱦᱮᱸ ᱜᱚ᱾ ᱦᱮᱸ? ᱮ ᱫᱚ ᱛᱟᱨ ᱜᱤᱛᱤᱡ ᱞᱮᱱᱟ ᱞᱮ ᱛᱚ, ᱚᱠᱟᱭᱮᱱᱟ ᱠᱤᱱ? ᱡᱷᱩᱞᱟᱹ ᱚᱱᱮ ᱚᱸᱰᱮ ᱛᱟᱦᱮᱸ ᱠᱟᱱᱟ ᱥᱮ? ᱮᱱᱟ? ᱡᱷᱩᱞᱟᱹ ᱦᱚᱸ ᱵᱟᱹᱱᱩᱜ᱾ ᱵᱟᱹᱪᱩᱜᱼᱟ᱾ ᱮ ᱵᱟ, ᱦᱮᱸ? ᱡᱚᱢ ᱠᱤᱱ ᱪᱟᱞᱟᱣ ᱠᱚᱜᱼᱟ ᱩᱱᱠᱤᱱ ᱫᱚ? ᱞᱩᱜᱽᱲᱤ ᱞᱟᱯᱚ ᱦᱚᱸ ᱵᱟᱹᱱᱩᱜ ᱛᱟᱹᱠᱤᱱᱟ, ᱡᱷᱩᱞᱟᱹ ᱠᱚ ᱤᱫᱤ ᱠᱟᱛᱮ᱾ ᱚᱠᱟ ᱥᱮᱱ ᱵᱤᱴᱤ ᱠᱤᱱ ᱪᱟᱞᱟᱜᱼᱟ? ᱱᱚᱰᱮ ᱫᱚ ᱪᱮᱫ, ᱚᱠᱟ ᱨᱮᱠᱤᱱ ᱧᱮᱞ ᱟᱠᱟᱫ ᱛᱮ ᱵᱩᱲᱦᱤᱭᱟᱹ ᱠᱚᱫᱚ, ᱰᱟᱹᱦᱤ ᱠᱚᱫᱚ, ᱵᱤᱨ ᱠᱚᱫᱚ? ᱯᱟᱱᱛᱮ ᱠᱤᱱ ᱵᱮᱱ ᱫᱚ ᱡᱟᱹᱯᱩᱫ ᱠᱤᱱ᱾ ᱮᱱᱟ, ᱮ ᱵᱤᱴᱤ, ᱵᱮᱨᱮᱫ᱾ ᱦᱟᱯᱮ, ᱦᱟᱯᱮ, ᱵᱮᱨᱮᱫ ᱞᱮᱱ, ᱵᱮᱨᱮᱫ ᱢᱮ, ᱠᱟᱛᱷᱟ ᱪᱤᱠᱟᱹ ᱠᱟᱱᱟ, ᱦᱟᱯᱮ ᱟᱸᱡᱚᱢ ᱢᱮ᱾ ᱚᱠᱟᱭᱮᱱᱟ ᱠᱤᱱ? ᱟᱢ ᱦᱟᱲᱟᱢᱵᱟ ᱛᱟᱹᱠᱤᱱ ᱢᱟᱥᱮ ᱵᱟᱢ ᱯᱟᱸᱡᱟ ᱠᱤᱱᱟ ᱩᱱᱠᱤᱱ? ᱯᱟᱸᱡᱟ ᱧᱚᱜ ᱠᱤᱱᱟ ᱵᱚᱱ, ᱪᱚᱞᱚ ᱥᱮ᱾ ᱚᱠᱟᱨᱮ ᱵᱚ ᱯᱟᱸᱡᱟ ᱠᱤᱱᱟ? ᱮᱱᱟ ᱢᱟᱥᱮ, ᱚᱠᱟ ᱥᱮᱱ ᱠᱤᱱ ᱪᱟᱞᱟᱜᱼᱟ? ᱪᱮᱫ ᱨᱮ ᱠᱷᱟᱯᱟᱭ ᱠᱚᱯᱟᱭ ᱮᱢ ᱟᱸᱡᱚᱢ ᱞᱮᱫ ᱠᱤᱱᱟ? ᱤᱧ ᱫᱚ ᱪᱮᱫ ᱦᱚᱸ ᱵᱟᱹᱧ ᱟᱸᱡᱚᱢᱟ, ᱡᱟᱹᱯᱤᱫ ᱛᱮ 12ᱧ ᱵᱟᱡᱟᱜ ᱠᱟᱱᱟ, ᱤᱧ ᱫᱚ ᱪᱮᱫ ᱦᱚᱸ ᱵᱟᱹᱧ ᱟᱸᱡᱚᱢ ᱠᱟᱜ ᱠᱤᱱᱟ᱾ ᱮ ᱜᱚ, ᱦᱮᱸ? ᱯᱟᱪᱮ ᱚᱲᱟᱜ ᱠᱤᱱ ᱪᱟᱞᱟᱜᱼᱟ? ᱦᱳᱭ, ᱤᱧ ᱡᱟᱦᱟᱸᱧ ᱩᱭᱦᱟᱹᱨᱮᱜᱼᱟ, ᱚᱱᱟ ᱜᱮ ᱦᱩᱭ ᱠᱚᱜᱼᱟ᱾ ᱦᱮᱸ? ᱚᱲᱟᱜ ᱠᱤᱱ ᱪᱟᱞᱟᱣ ᱠᱚᱜᱼᱟ᱾ ᱚᱲᱟᱜ ᱠᱤᱱ ᱩᱴᱷᱟᱹᱣ ᱠᱚᱜᱼᱟ᱾ ᱦᱮᱸ? ᱪᱮᱫᱟᱜ ᱠᱤᱱ ᱛᱮᱦᱮᱧ ᱯᱟᱨᱟ ᱦᱟᱹᱠᱩ ᱵᱚ ᱟᱹᱜᱩ ᱠᱮᱠᱚᱣᱟ ᱦᱩᱱᱟᱹᱝ? ᱦᱟᱹᱠᱩ ᱵᱟᱹᱠᱩ ᱫᱚ ᱵᱟᱹᱠᱤᱱ ᱠᱩᱥᱤᱭᱟᱠᱚᱣᱟ᱾ ᱟᱫᱚ? ᱱᱩᱠᱤᱱ ᱫᱚ ᱵᱚᱨᱚᱝ ᱵᱟᱝᱟ, ᱢᱩᱱᱜᱟᱹ ᱟᱲᱟᱜ ᱥᱟᱞᱟᱜ ᱫᱚ ᱠᱩᱥᱤ ᱠᱤᱱ ᱵᱩᱡᱷᱟᱹᱣ ᱠᱮᱭᱟ᱾ ᱢᱩᱱᱜᱟᱹ ᱟᱲᱟᱜ, ᱦᱚᱛᱚᱫ ᱟᱲᱟᱜ, ᱠᱚᱸᱦᱰᱟ ᱟᱲᱟᱜ, ᱠᱩᱸᱫᱽᱨᱤ ᱟᱲᱟᱜ, ᱫᱩᱱᱤᱭᱟᱹ ᱟᱲᱟᱜ ᱵᱩᱡᱷᱟᱹᱣ ᱠᱮᱭᱟ᱾ ᱦᱮᱸ᱾ ᱚᱱᱟ ᱠᱚ ᱠᱷᱟᱱ ᱫᱚ ᱠᱩᱥᱤ ᱠᱤᱱ ᱵᱩᱡᱷᱟᱹᱣᱟ᱾ ᱟᱢ ᱫᱚ ᱱᱚᱰᱮ ᱦᱟᱹᱠᱩ ᱡᱤᱞ, ᱦᱟᱹᱠᱩ, ᱦᱮᱡ ᱦᱤᱞᱳᱜ ᱠᱷᱚᱡ ᱦᱟᱹᱠᱩ ᱡᱤᱞ, ᱦᱟᱱᱮ ᱚᱸᱰᱟ, ᱠᱷᱟᱹᱞᱤ ᱤᱱᱟᱹ ᱠᱚᱜᱮ᱾ ᱵᱟᱹᱠᱤᱱ ᱠᱩᱥᱤᱭᱟᱜᱼᱟ, ᱠᱩᱥᱤ ᱫᱚ ᱤᱧ ᱦᱚᱸᱠᱤᱱ ᱞᱟᱹᱭ ᱵᱟᱲᱟᱭᱤᱧ ᱜᱮᱭᱟ᱾ ᱛᱚᱵᱮ? ᱦᱚᱸ᱾ ᱢᱟᱱᱮ ᱦᱩᱭᱩᱜ ᱠᱟᱱᱟ, ᱟᱹᱠᱤᱱ ᱫᱚ ᱥᱮᱛᱟᱜ ᱨᱮᱠᱤᱱ ᱵᱮᱨᱮᱫᱼᱟ, ᱴᱟᱺᱰᱤ ᱡᱚᱝ ᱠᱤᱱ ᱪᱟᱞᱟᱜᱼᱟ ᱜᱟᱰᱟ ᱥᱮᱱ᱾ ᱦᱳᱭ, ᱦᱳᱭ᱾ ᱱᱚᱰᱮ ᱫᱚ ᱜᱟᱰᱟ ᱚᱠᱟᱨᱮᱢ ᱧᱟᱢᱟᱭᱟ ᱢᱟᱥᱮ? ᱦᱮᱸ, ᱟᱵᱚᱣᱟᱜ ᱚᱸᱰᱮ ᱰᱨᱮᱱ ᱰᱚᱰᱷᱟ ᱢᱮᱱᱟᱜ ᱫᱚ, ᱚᱸᱰᱮ ᱵᱟᱭ ᱚᱱᱟ ᱨᱮᱫᱚ ᱵᱟᱝᱟ ᱵᱤᱴᱤ, ᱚᱱᱟ ᱨᱮᱫᱚ ᱥᱚᱣᱟ ᱵᱩᱡᱷᱟᱹᱣ᱾ ᱟᱫᱚ ᱱᱚᱰᱮ ᱜᱮ ᱫᱚ᱾ ᱛᱟᱯᱚᱨᱮ ᱵᱟᱛᱷᱨᱩᱢ, ᱚᱱᱟ ᱦᱚᱸ ᱵᱮᱥ ᱵᱟᱹᱠᱤᱱ ᱵᱩᱡᱷᱟᱹᱣ ᱞᱮᱫ᱾ ᱟᱪᱪᱷᱟ, ᱟᱨ ᱢᱤᱫᱴᱟᱝ ᱢᱟᱨᱟᱝ ᱠᱟᱛᱷᱟ ᱦᱩᱭᱩᱜ ᱠᱟᱱᱟ, ᱟᱵᱚ ᱥᱮᱛᱟᱜ ᱠᱷᱟᱱ ᱜᱮ ᱪᱟ, ᱦᱮᱸ? ᱦᱳᱭ᱾ ᱟᱨᱦᱚᱸ ᱴᱤᱯᱷᱤᱱ, ᱴᱤᱯᱷᱤᱱ ᱨᱮ ᱦᱟᱱᱮ ᱪᱮᱫ ᱵᱚᱱ, ᱦᱚᱞᱟ ᱢᱟ ᱩᱯᱚᱢᱟᱢ ᱠᱚᱨᱟᱣ ᱞᱮᱜᱼᱟ, ᱤᱱᱟᱹ ᱢᱟᱲᱟᱝ ᱨᱮ ᱤᱰᱞᱤᱢ ᱠᱚᱨᱟᱣ ᱠᱮᱜᱼᱟ᱾ ᱤᱰᱞᱤ ᱟᱨ ᱯᱩᱨᱤ ᱢᱤᱫ ᱫᱤᱱ, ᱯᱩᱨᱤ ᱡᱚᱢ ᱛᱮᱢᱟ ᱟᱭᱳ ᱢᱟᱭ ᱪᱤᱰᱤᱨ ᱠᱮᱫ᱾ ᱟᱫᱚ ᱪᱮᱫ ᱮᱢ ᱪᱤᱠᱟᱹᱭᱟ? ᱟᱵᱚ ᱚᱠᱟᱢ ᱡᱚᱢᱟ, ᱚᱱᱟ ᱜᱮᱢ ᱵᱮᱱᱟᱣᱟ ᱥᱮ᱾ ᱚᱱᱟ ᱜᱮᱛᱚ᱾ ᱟᱫᱚ ᱵᱟᱹᱠᱤᱱ ᱞᱟᱹᱭ ᱫᱚ ᱚᱠᱟ ᱜᱮ ᱯᱩᱨᱤ ᱡᱚᱢ ᱛᱮ ᱪᱤᱰᱤᱨ ᱠᱮᱜᱼᱟ᱾ ᱟᱪᱪᱷᱟ, ᱫᱟᱠᱟ ᱦᱚᱸ, ᱫᱟᱠᱟ ᱨᱮᱦᱚᱸ ᱦᱟᱱᱮ ᱵᱷᱟᱡᱟᱢ ᱫᱚᱦᱚᱭᱟ, ᱟᱨᱦᱚᱸ ᱫᱚᱦᱤ ᱠᱚᱵᱚᱱ ᱢᱮᱥᱟᱣᱟᱜ ᱠᱟᱱᱟ, ᱚᱱᱟ ᱛᱮᱦᱚᱸ ᱦᱟᱱᱮ ᱵᱮᱡ ᱠᱮᱜᱼᱟᱭ ᱵᱟᱵᱟ ᱢᱟ᱾ ᱡᱚᱢ ᱢᱟᱭ ᱡᱚᱢ ᱠᱮᱫ ᱡᱚᱵᱚᱨᱡᱚᱥᱛᱤ, ᱛᱟᱭᱚᱢ ᱛᱮᱢᱟᱭ ᱵᱮᱡ ᱠᱮᱫ᱾ ᱢᱟᱲᱟᱝ ᱢᱟ ᱡᱚᱢ ᱡᱚᱛᱚᱣᱟᱜ ᱪᱚᱨᱚᱠᱮ ᱵᱩᱡᱷᱟᱹᱣ᱾ ᱪᱚᱨᱚᱠᱮ ᱵᱩᱡᱷᱟᱹᱣ᱾ ᱢᱟᱱᱮ ᱱᱚᱜᱼᱚᱭ ᱱᱚᱝᱠᱟ ᱵᱩᱡᱷᱟᱹᱣ ᱥᱮ᱾ ᱠᱩᱥᱤᱭᱟᱜ ᱠᱟᱱᱟ ᱪᱮᱫ ᱪᱚ ᱵᱟᱡᱟᱨ ᱨᱮ ᱥᱮ᱾ ᱦᱚᱞᱟ ᱛᱟᱨᱟᱥᱤᱧᱮᱢ ᱤᱫᱤ ᱞᱮᱫ ᱠᱤᱱ ᱫᱚ ᱜᱩᱯᱪᱩᱯ ᱮᱢ ᱮᱢᱟᱜ ᱠᱤᱱᱟ ᱵᱟ? ᱮᱢᱟᱫ ᱠᱤᱱᱟᱹᱧ ᱮᱢ ᱢᱟ, ᱠᱷᱟᱹᱞᱤ ᱱᱚᱝᱠᱟ ᱠᱤᱱ ᱨᱤᱯᱤᱫ ᱡᱟᱹᱯᱤᱫ ᱮᱱᱟ, ᱟᱭᱳ, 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 ᱟᱭᱳ᱾ ᱢᱮᱱᱮᱫᱼᱟ ᱠᱤᱱ, "ᱪᱮᱫ ᱵᱤᱴᱤ ᱢᱤᱫ ᱢᱚᱪᱟ ᱫᱚ ᱦᱟᱱᱟᱢ ᱥᱟᱢᱵᱟᱣ ᱞᱮ ᱠᱟᱱᱟ?" ᱚᱱᱟ ᱢᱟ ᱞᱚᱜᱚᱱ ᱞᱚᱜᱚᱱ ᱟᱨᱦᱚᱸ ᱩᱱᱤ ᱫᱚᱠᱟᱱᱮ ᱮᱢ ᱠᱟᱜ ᱯᱮᱭᱟ᱾ ᱦᱮᱸ᱾ ᱞᱚᱜᱚᱱ ᱞᱚᱜᱚᱱ ᱩᱱᱤ ᱢᱟ ᱢᱮᱥᱤᱱ ᱞᱮᱠᱟ ᱛᱤ ᱢᱟ ᱞᱟᱲᱟᱜ ᱠᱟᱱ ᱛᱟᱹᱠᱤᱱ ᱵᱩᱲᱦᱤ᱾ ᱯᱟᱪᱮ ᱟᱢ ᱜᱮᱢ ᱡᱚᱢ ᱟᱠᱟᱫ ᱛᱟᱹᱠᱤᱱᱟ᱾ ᱟᱨ ᱤᱧ ᱡᱚᱢ ᱫᱚ ᱵᱟᱠᱷᱟᱱ ᱮᱲᱮ ᱟᱨ ᱚᱱᱮᱢ ᱞᱟᱹᱭᱮᱫ ᱛᱟᱦᱮᱸᱫ ᱫᱚ ᱤᱭᱟᱹ, ᱦᱟᱲᱟᱢ ᱵᱟ ᱢᱟ ᱤᱭᱟᱹ ᱥᱤᱯᱤ ᱜᱮᱡᱮᱨ ᱪᱟᱵᱟ ᱠᱮᱜᱼᱟᱭ᱾ ᱜᱩᱞᱜᱩᱞᱟᱹ ᱞᱮᱠᱟ ᱩᱱᱤ ᱵᱩᱲᱦᱤ ᱢᱟ ᱱᱚᱝᱠᱟ ᱠᱷᱟᱹᱨᱩᱜ ᱱᱚᱝᱠᱟ ᱡᱚᱢ ᱠᱮᱫᱮᱭᱟ ᱜᱩᱞᱜᱩᱞᱟᱹ ᱞᱮᱠᱟ᱾ ᱢᱟ ᱚᱱᱟ ᱠᱷᱟᱹᱛᱤᱨ ᱜᱤᱧ ᱧᱤᱨ ᱠᱟᱱᱟ᱾ ᱯᱷᱳᱱ ᱢᱮ ᱚᱲᱟᱜ ᱥᱮᱱ᱾ ᱦᱮᱸ? ᱯᱷᱳᱱ ᱢᱮ ᱚᱲᱟᱜ ᱥᱮᱱ᱾ ᱯᱷᱳᱱ ᱦᱩᱭᱩᱜᱼᱟ, ᱟᱫᱚ ᱪᱮᱫ ᱮᱢ ᱞᱟᱹᱭᱟ? ᱚᱱᱟ ᱠᱷᱟᱹᱛᱤᱨ ᱢᱟᱱᱮ ᱪᱮᱫ ᱤᱧ ᱞᱟᱹᱭᱟ, ᱥᱮᱫᱟᱭ ᱠᱚ ᱫᱚ ᱵᱩᱡᱷᱟᱹᱣ, ᱩᱱᱠᱩ ᱫᱚ ᱵᱟᱡᱟᱨ ᱴᱟᱡᱟᱨ ᱫᱚ ᱵᱟᱠᱚ ᱠᱩᱥᱤᱭᱟᱜᱼᱟ, ᱢᱟᱱᱮ ᱟᱹᱛᱩ ᱫᱤᱥᱚᱢ ᱜᱮ ᱵᱮᱥ ᱵᱩᱡᱷᱟᱹᱣ᱾ ᱚᱱᱮ ᱡᱮ ᱛᱩᱯᱩᱱᱮ ᱪᱟᱞᱟᱜᱼᱟᱭ ᱜᱟᱰᱟ ᱨᱮ, ᱩᱢ ᱯᱷᱟᱨᱪᱟᱜᱼᱟᱭ, ᱛᱤᱧ ᱪᱚᱨᱚᱠ ᱢᱤᱫᱴᱟᱝ ᱫᱟᱹᱛᱟᱹᱱᱤᱜᱼᱟᱭ, ᱥᱟᱨᱡᱚᱢ ᱫᱟᱹᱛᱟᱹᱱᱤ ᱛᱮ, ᱚᱱᱮ ᱡᱮ ᱢᱤᱫᱴᱟᱝ ᱟᱹᱛᱩ ᱫᱤᱥᱚᱢ ᱨᱮᱱᱟᱜ ᱡᱮ ᱨᱟᱹᱥᱠᱟᱹ, ᱚᱱᱟ ᱫᱚ ᱵᱟᱡᱟᱨ ᱨᱮᱫᱚ ᱵᱟᱭ ᱧᱟᱢᱚᱜᱼᱟ, ᱵᱩᱡᱷᱟᱹᱣ᱾ ᱵᱟᱡᱟᱨ ᱨᱮᱱ ᱦᱚᱲ ᱛᱟᱦᱮᱸ ᱜᱮᱥᱮᱫ ᱠᱚ ᱛᱟᱦᱮᱸ ᱟᱠᱟᱱᱟ, ᱢᱟᱱᱮ ᱴᱟᱠᱟ ᱯᱩᱭᱥᱟᱹ ᱨᱳᱡᱽᱜᱟᱨ ᱵᱟᱠᱷᱨᱟ, ᱟᱜᱟᱢ ᱵᱷᱚᱵᱤᱥᱥᱚᱛ ᱵᱮᱥᱚᱜ ᱦᱩᱭᱩᱜ ᱵᱟᱠᱷᱨᱟ ᱜᱤᱫᱽᱨᱟᱹ ᱯᱤᱫᱽᱨᱟᱹ ᱠᱚᱣᱟᱜ᱾ ᱢᱮᱱᱠᱷᱟᱱ ᱡᱮ ᱚᱥᱞᱤ ᱨᱟᱹᱥᱠᱟᱹ ᱫᱚ ᱟᱹᱛᱩ ᱨᱮᱜᱮ ᱵᱮᱥ ᱨᱟᱹᱥᱠᱟᱹ ᱫᱚ ᱵᱩᱡᱷᱟᱹᱣ᱾ ᱚᱱᱟ ᱠᱷᱟᱹᱛᱤᱨ ᱵᱟᱵᱟ ᱛᱤᱠᱤᱱ ᱫᱚᱠᱤᱱ ᱩᱴᱷᱟᱹᱣ ᱟᱠᱟᱱᱟ, ᱧᱩᱛ ᱨᱤᱧ ᱴᱷᱤᱠᱟᱹ ᱠᱟᱜᱼᱟ᱾ ᱦᱳᱭ, ᱦᱚᱞᱟ ᱵᱚᱥ ᱠᱟᱛᱷᱟ ᱠᱩᱞᱤᱧ ᱠᱟᱱ ᱛᱟᱦᱮᱸᱜ ᱟᱭ ᱵᱟᱨ ᱵᱟᱨ, ᱥᱮᱛᱟᱜ ᱛᱤᱱ ᱨᱮ ᱢᱮᱱᱟᱜᱼᱟ? ᱦᱳᱭ, ᱚᱱᱟ ᱠᱷᱟᱹᱛᱤᱨ ᱩᱴᱷᱟᱹᱣ ᱠᱚᱜ᱾ ᱴᱷᱤᱠ ᱜᱮᱭᱟ, ᱦᱟᱯᱮ ᱟᱨ ᱠᱟᱹᱡ ᱞᱮᱱ ᱜᱮᱵᱚᱱ ᱯᱷᱳᱱᱟ ᱚᱲᱟᱜ ᱥᱮᱱ᱾ ᱫᱮ, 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 ᱪᱟ ᱠᱟᱹᱴᱤᱡ ᱪᱚᱸᱫᱟᱭ ᱛᱟᱞᱟᱝ ᱢᱮ᱾